ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱪᱟᱞᱟᱣᱮᱱ 23ᱥᱮ ᱱᱚᱵᱷᱮᱢᱵᱚᱨ ᱢᱟᱹᱦᱤᱛ ᱦᱤᱞᱳᱜ ᱠᱳᱞᱠᱟᱛᱟ ᱨᱮᱱᱟᱜ ᱱᱮᱛᱟᱡᱤ ᱥᱴᱮᱰᱤᱭᱟᱢ ᱨᱮ ᱟᱵᱚ ᱨᱟᱡᱽᱡᱚ ᱨᱮᱱ ᱡᱟᱦᱟᱸᱭ ᱥᱟᱥᱚᱠ ᱯᱟᱨᱴᱤ ᱥᱮ ᱡᱟᱦᱟᱸᱭ ᱫᱟᱲᱮ ᱨᱮ ᱦᱮᱱᱟᱜ ᱠᱚᱣᱟ, ᱩᱱᱠᱩ ᱠᱚᱣᱟᱜ ᱢᱤᱫ ᱢᱟᱨᱟᱝ ᱢᱤᱫᱴᱟᱝ ᱚᱫᱷᱤᱵᱮᱥᱚᱱ ᱛᱟᱦᱮᱸ ᱠᱟᱱᱟ᱾ ᱟᱨ ᱚᱱᱟ ᱚᱫᱷᱤᱵᱮᱥᱚᱱ ᱨᱮᱜᱮ ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮᱱ ᱦᱚᱯᱚᱱ ᱮᱨᱟ ᱵᱤᱨ ᱢᱚᱱᱛᱨᱤ ᱵᱤᱨᱵᱟᱦᱟ ᱦᱟᱸᱥᱫᱟ ᱚᱱᱟ ᱢᱚᱧᱪᱚ ᱨᱮ ᱵᱚᱠᱛᱚᱵᱵᱚ ᱞᱟᱹᱭ ᱨᱮᱱᱟᱜ ᱫᱟᱣ ᱮ ᱧᱟᱢ ᱞᱮᱫᱟ᱾ ᱡᱚᱫᱤᱭᱳ ᱦᱩᱭᱩᱜ ᱠᱟᱱᱟ 2-3 ᱢᱤᱱᱤᱴ ᱥᱚᱢᱚᱭ ᱠᱚ ᱮᱢᱟᱫᱮ ᱛᱟᱦᱮᱸᱫ, ᱮᱱ ᱨᱮᱦᱚᱸ ᱱᱚᱜᱼᱚᱭ ᱡᱮ ᱵᱤᱥᱮᱥ ᱚᱫᱷᱤᱵᱮᱥᱚᱱ ᱨᱮ ᱵᱚᱠᱛᱚᱵᱵᱚ ᱫᱚᱦᱚ ᱨᱮᱱᱟᱜ ᱫᱟᱣ ᱮ ᱧᱟᱢ ᱠᱮᱫᱟ ᱢᱟᱱᱚᱛᱟᱱᱤ ᱵᱤᱨᱵᱟᱦᱟ ᱦᱟᱸᱥᱫᱟ, ᱱᱚᱣᱟ ᱫᱚ ᱥᱟᱱᱛᱟᱲ ᱟᱹᱫᱤᱵᱟᱹᱥᱤ ᱠᱚᱴᱷᱮᱱ ᱟᱹᱰᱤ ᱜᱚᱨᱚᱵᱟᱱ ᱵᱤᱥᱚᱭ ᱠᱟᱱᱟ᱾ ᱱᱚᱝᱠᱟ ᱜᱮ ᱡᱩᱫᱤ ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱠᱷᱚᱱ ᱡᱟᱦᱟᱸᱭ ᱠᱚ ᱮᱢᱮᱞᱮ, ᱮᱢᱯᱤ ᱠᱚ ᱱᱤᱨᱵᱟᱪᱤᱛᱚ ᱟᱠᱟᱱᱟ, ᱥᱟᱱᱟᱢ ᱠᱚᱜᱮ, ᱟᱭᱳ ᱦᱚᱲ, ᱵᱟᱵᱟ ᱦᱚᱲ, ᱥᱟᱱᱟᱢ ᱠᱚᱜᱮ ᱱᱚᱝᱠᱟ ᱵᱤᱥᱮᱥ ᱚᱫᱷᱤᱵᱮᱥᱚᱱ ᱨᱮ ᱵᱚᱠᱛᱚᱵᱵᱚ ᱫᱚᱦᱚ ᱨᱮᱱᱟᱜ ᱫᱟᱣ ᱡᱩᱫᱤ ᱠᱚ ᱧᱟᱢᱟ, ᱡᱩᱫᱤ ᱢᱟᱹᱱ ᱢᱚᱨᱡᱟᱫᱟ ᱡᱩᱫᱤ ᱠᱚ ᱧᱟᱢᱟ, ᱡᱩᱫᱤ ᱚᱜᱨᱟᱫᱷᱤᱠᱟᱨ ᱠᱚ ᱧᱟᱢᱟ, ᱛᱟᱦᱚᱞᱮ ᱱᱚᱣᱟ ᱫᱚ ᱦᱩᱭᱩᱜ ᱠᱟᱱᱟ ᱟᱹᱰᱤ ᱱᱟᱯᱟᱭ ᱜᱮ᱾ ᱚᱱᱟ ᱢᱚᱧᱪᱚ ᱨᱮ ᱵᱤᱨᱵᱟᱦᱟ ᱦᱟᱸᱥᱫᱟ ᱡᱟᱦᱟᱸ ᱵᱚᱠᱛᱚᱵᱵᱚᱭ ᱫᱚᱦᱚ ᱟᱠᱟᱫᱟ, ᱚᱱᱟ ᱵᱚᱠᱛᱚᱵᱵᱚ ᱵᱚᱱ ᱟᱸᱡᱚᱢ ᱞᱮᱠᱷᱟᱱ ᱟᱵᱚᱣᱟᱜ ᱦᱚᱲᱢᱚ ᱡᱤᱣᱤ ᱦᱚᱸ ᱨᱮᱭᱟᱲ ᱪᱟᱵᱟᱜᱼᱟ᱾ ᱫᱮᱞᱟ ᱮᱱᱠᱷᱟᱱ ᱪᱮᱫ ᱵᱚᱠᱛᱚᱵᱵᱚᱭ ᱫᱚᱦᱚ ᱟᱠᱟᱫᱟ, ᱚᱱᱟ ᱵᱚᱠᱛᱚᱵᱵᱚ ᱜᱮ ᱢᱟᱱᱚᱛᱟᱱᱤ ᱵᱤᱨ ᱢᱚᱱᱛᱨᱤ ᱵᱤᱨᱵᱟᱦᱟ ᱦᱟᱸᱥᱫᱟ ᱢᱚᱪᱟ ᱠᱷᱚᱡ ᱜᱮ ᱱᱤᱛᱚᱜ ᱫᱚᱵᱚᱱ ᱟᱸᱡᱚᱢ ᱞᱮᱜᱮ᱾ তাই এখানে যারা আছি আমরা উপস্থিত, আমি সবার কাছে অনুরোধ করব, পেছনে যে থাকা মানুষটা আজকে ছবি দেখতে পাচ্ছি, সেই মানুষটার মুখের হাসি আমাদের মতো মানুষদের জন্য যদি বিলীন হয়ে যায়। ᱢᱟᱱᱚᱛᱟᱱᱤ ᱵᱤᱨ ᱢᱚᱱᱛᱨᱤ ᱵᱤᱨᱵᱟᱦᱟ ᱦᱟᱸᱥᱫᱟ ᱢᱚᱪᱟ ᱠᱷᱚᱡ ᱥᱚᱝᱠᱷᱤᱯᱛᱚ ᱵᱚᱠᱛᱚᱵᱵᱚ ᱵᱚᱱ ᱟᱸᱡᱚᱢ ᱠᱮᱫᱟ᱾ ᱱᱚᱜᱼᱚ ᱱᱚᱣᱟ ᱵᱚᱠᱛᱚᱵᱵᱚ ᱛᱟᱞᱟᱛᱮ ᱪᱮᱫ ᱮ ᱞᱟᱹᱭ ᱦᱚᱪᱚ ᱠᱮᱫᱟ? ᱚᱱᱟ ᱵᱚᱠᱛᱚᱵᱵᱚ ᱛᱟᱞᱟᱛᱮ ᱱᱤᱭᱟᱹ ᱠᱟᱛᱷᱟ ᱜᱮ ᱞᱟᱹᱭ ᱦᱚᱪᱚ ᱠᱮᱫᱟᱭ ᱡᱮ ᱱᱚᱣᱟ ᱱᱮᱛᱟᱡᱤ ᱥᱴᱮᱰᱤᱭᱟᱢ ᱨᱮ ᱡᱟᱦᱟᱸᱭ ᱠᱚᱵᱚᱱ ᱦᱮᱡ ᱟᱠᱟᱱᱟ ᱟᱨ ᱛᱟᱭᱱᱚᱢ ᱨᱮ ᱡᱟᱦᱟᱸᱭᱟᱜ ᱪᱤᱛᱟᱹᱨ ᱦᱮᱱᱟᱜᱼᱟ, ᱱᱩᱭᱟᱜ ᱡᱩᱫᱤ ᱢᱚᱪᱟ ᱨᱮᱱᱟᱜ ᱞᱟᱸᱫᱟ ᱦᱟᱹᱯᱤᱫᱚᱜ ᱠᱷᱟᱱ ᱟᱵᱚ ᱠᱚ ᱠᱷᱟᱹᱛᱤᱨ, ᱩᱱᱤᱭᱟᱜ ᱫᱚ ᱵᱟᱝ ᱠᱷᱚᱛᱤ ᱦᱩᱭᱩᱜᱼᱟ, ᱟᱵᱚᱣᱟᱜ ᱜᱮ ᱠᱷᱚᱛᱤ ᱦᱩᱭᱩᱜᱼᱟ᱾ ᱥᱩᱫᱷᱩ ᱤᱱᱟᱹ ᱴᱩᱠᱩᱱ ᱜᱮ ᱵᱟᱝ, ᱟᱨᱚ ᱵᱚᱠᱛᱚᱵᱵᱚ ᱦᱮᱱᱟᱱ ᱛᱟᱭᱟ᱾ ᱫᱮᱞᱟ ᱮᱱᱠᱷᱟᱡ ᱚᱱᱟ ᱵᱚᱠᱛᱚᱵᱵᱚ ᱠᱚᱦᱚᱸ ᱵᱚᱱ ᱟᱸᱡᱚᱢ ᱛᱟᱭ ᱞᱮᱜᱮ᱾ আপনারা সবাই জানেন যে আমি এমন একটা পরিবারের মেয়ে, আমার বাবা একসময় বিধানসভার সদস্য ছিলেন এবং একদিন আমরা যেটা দেখেছিলাম, বিধানসভা শেষ করে বাবা বরাবর যেরকম ট্রেন ধরে ঝাড়গ্রামে ফিরে যান, একদিন সেই রকম একটা সময় বাবা বিধানসভা শেষ করে যখন বাড়ি ফিরছিলেন, ছলনা করে সরডিহা স্টেশনে বাবাকে নামানো হয়, ঝাড়গ্রাম পৌঁছে গেছে বলে। তারপরে আমরা বাবার খোঁজ খবর পাইনি। আমরা পরে যেটা বাবার কাছ থেকে শুনেছিলাম যে সরডিহা স্টেশনে কিছু মানুষ আসার পর বাবাকে বলেন যে, "দাদা ঝাড়গ্রাম এসে গেছে, আপনি নামুন।" বাবা যখন সরডিহা স্টেশনে নেমে দেখলেন যে এটা একটা ভুল স্টেশন, তখন উনি ট্রেনে ওঠার চেষ্টা করেন, ট্রেন থেকে কিছু মানুষ তাকে ফেলে দেন এবং সেই সময় বাবার শরীরের ওপর দিয়ে চারটে বগি পেরিয়ে যায়। সে যাত্রায় ভগবানের আশীর্বাদে, সাধারণ মানুষের আশীর্বাদে বাবা বেঁচে ফিরলেও বাবা মৃত্যুর সাথে 3 বছর লড়াই করে পরবর্তীকালে হার মেনেছিলেন। আমার তখন বয়স 9 বছর, আমার ছোট বোনটার বয়স 2.5 বছর, আমার ভাইয়ের বয়স তখন 7 বছর। তো সেই সময় সিপিএম এর সেই অত্যাচার, আমিও সেই পরিবারের একজন সদস্য, যারা সিপিএম এর অত্যাচারে কিন্তু অত্যাচারিত হয়েছিলাম। আমার প্রিয় মানুষটাকে আমরা সেদিন হারিয়েছিলাম। বাংলার এরকম অনেক মানুষ যারা সিপিএম এর অত্যাচারে নিজেদের মানুষজনকে হারিয়েছিলেন। তাই বন্ধু, আজকের এই অধিবেশনে আমি বলতে চাই যে এখন সময় এসেছে, আমাদের সজাগ হতে হবে, কারণ সিপিএম এর থেকে আরো ভয়ঙ্কর এই পার্টি হচ্ছে বিজেপির পার্টি। এই পার্টির বিরুদ্ধে রুখে দাঁড়াতে হবে। তাই এখানে যারা আছি আমরা উপস্থিত, আমি সবার কাছে অনুরোধ করব, পেছনে যে থাকা মানুষটা আজকে ছবি দেখতে পাচ্ছি, সেই মানুষটার মুখের হাসি আমাদের মতো মানুষদের জন্য যদি বিলীন হয়ে যায়, মমতা বন্দ্যোপাধ্যায়ের ক্ষতি হবে না। কারণ মমতা বন্দ্যোপাধ্যায় এমন একটা মানুষ যিনি লড়াই করে মাথা উঁচু করে বসবাস করেন। ওনার হাসি যদি শেষ হয়ে যায়, তার দায়ভার আমাদেরকে নিতে হবে। এই বাংলার মানুষকে আবার অত্যাচারিত হতে হবে। তাই আজকের দিনে সবাইকে বলবো, জেগে উঠুন। এই বিজেপি নামক দলটা আজকে আমাদেরকে বিভিন্নভাবে আক্রমণ করছে। তাই সবাইকে বলবো, নিজেদের মধ্যে বিভেদগুলো ছেড়ে আমাদেরকে সামনের দিকে এগিয়ে যেতে হবে। মমতা বন্দ্যোপাধ্যায় হাতকে শক্তিশালী করতে হবে। ᱱᱚᱰᱮ ᱦᱮᱡ ᱥᱮᱴᱮᱨ ᱟᱠᱟᱱ ᱥᱟᱱᱟᱢ ᱟᱹᱫᱤᱵᱟᱹᱥᱤ ᱵᱚᱭᱦᱟ ᱴᱷᱮᱱ, ᱟᱹᱫᱤᱵᱟᱹᱥᱤ ᱥᱮ ᱥᱟᱱᱛᱟᱲ ᱵᱚᱭᱦᱟ ᱴᱷᱮᱱ ᱤᱧᱟᱹᱜ ᱢᱤᱫᱴᱮᱱ ᱠᱟᱛᱷᱟ, ᱡᱮ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ, ᱟᱹᱫᱤᱵᱟᱹᱥᱤ ᱦᱚᱲ ᱠᱚ ᱥᱟᱢᱟᱝ ᱨᱮ ᱚᱠᱚᱭ ᱠᱚᱠᱚ ᱛᱟᱦᱮᱱ ᱠᱟᱱᱟ᱾ ᱛᱮᱦᱮᱧ ᱢᱚᱢᱚᱛᱟ ᱵᱚᱱᱫᱳᱯᱟᱫᱽᱫᱷᱟᱭ ᱵᱟᱹᱜᱤ ᱠᱟᱛᱮ ᱟᱵᱚᱣᱟᱜ ᱠᱟᱛᱷᱟ ᱚᱠᱚᱭ ᱦᱚᱸ ᱵᱟᱝ ᱠᱚ ᱩᱭᱦᱟᱹᱨ ᱟᱠᱟᱫᱟ᱾ ᱛᱮᱦᱮᱧ ᱠᱷᱟᱹᱞᱤ ᱨᱟᱥᱴᱨᱚᱯᱚᱛᱤ ᱫᱩᱲᱩᱵ ᱦᱚᱪᱚ ᱠᱟᱛᱮ ᱟᱹᱫᱤᱵᱟᱹᱥᱤᱭᱟᱜ ᱫᱚᱨᱚᱫ ᱨᱮᱱᱟᱜ ᱠᱟᱛᱷᱟ ᱫᱚ ᱵᱟᱝ ᱞᱟᱹᱭ ᱜᱟᱱᱚᱜᱼᱟ᱾ ᱟᱹᱫᱤᱵᱟᱹᱥᱤᱭᱟᱜ ᱫᱚᱨᱚᱫ ᱨᱮᱱᱟᱜ ᱡᱩᱫᱤ ᱠᱟᱛᱷᱟ ᱦᱩᱭᱩᱜᱼᱟ, ᱛᱟᱦᱞᱮ ᱟᱵᱚ ᱟᱹᱫᱤᱵᱟᱹᱥᱤ ᱠᱚ ᱞᱟᱹᱜᱤᱫ ᱠᱮᱱᱫᱨᱚ ᱥᱚᱨᱠᱟᱨ ᱪᱮᱫ ᱠᱚᱭ ᱪᱤᱠᱟᱹᱭᱮᱫᱟ, ᱚᱱᱟ ᱦᱤᱥᱟᱹᱵ ᱟᱹᱜᱩ ᱨᱮᱱᱟᱜ ᱥᱚᱢᱚᱭ ᱦᱮᱡ ᱟᱠᱟᱱ ᱛᱟᱵᱚᱱᱟ᱾ ᱚᱱᱟᱛᱤᱧ ᱞᱟᱹᱭᱟ ᱡᱮ ᱟᱹᱫᱤᱵᱟᱹᱥᱤ ᱵᱚᱭᱦᱟ ᱠᱚ, সমস্ত আদিবাসী ভাই বোনদের কাছে আমি বলতে চাই যে আমাদের আদিবাসী সংগঠনের তরফ থেকে বিদ্রোহ ঘোষণা করব আমরা। শুধু রাষ্ট্রপতির পদে একজন আদিবাসী মানুষকে বসিয়ে আদিবাসী মানুষকে ভুল বোঝানো যাবে না। আদিবাসী মানুষের জন্য যদি কেউ করে থাকেন, একমাত্র নেত্রী মমতা বন্দ্যোপাধ্যায়। তাই আদিবাসী মানুষকে বলবো, গর্জে উঠুন, মমতা বন্দ্যোপাধ্যায়ের হাতকে শক্তিশালী করুন। ᱥᱟᱱᱟᱢ ᱟᱹᱫᱤᱵᱟᱹᱥᱤ ᱦᱚᱲ ᱴᱷᱮᱱ ᱤᱧ ᱛᱮᱦᱮᱧ ᱱᱮᱦᱚᱨᱚᱜᱼᱟ ᱡᱮ ᱟᱫᱚ ᱦᱟᱱᱛᱮ ᱱᱟᱛᱮ ᱵᱟᱝ ᱪᱟᱞᱟᱣ ᱠᱟᱛᱮ ᱟᱵᱚᱣᱟᱜ ᱱᱮᱛᱨᱤ ᱢᱚᱢᱚᱛᱟ ᱵᱚᱱᱫᱳᱯᱟᱫᱽᱫᱷᱟᱭᱟᱜ ᱛᱤ ᱵᱚᱱ ᱠᱮᱴᱮᱡᱟ᱾ ᱱᱤᱭᱟᱹ ᱞᱟᱹᱭ ᱠᱟᱛᱮ ᱜᱮ ᱥᱟᱱᱟᱢ ᱠᱚ ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ᱾ সমস্ত সম্মানীয় বড় নেতৃত্বদেরকে আমার প্রণাম, ছোটদের ভালোবাসা জানিয়ে আমার ক্ষুদ্র বক্তব্য শেষ করছি। জয় হিন্দ, বন্দে মাতরম, মমতা বন্দ্যোপাধ্যায় জিন্দাবাদ, অভিষেক বন্দ্যোপাধ্যায় জিন্দাবাদ। ᱟᱸᱡᱚᱢ ᱠᱮᱫ ᱛᱟᱵᱚᱱᱟ ᱯᱮ ᱵᱤᱨ ᱢᱚᱱᱛᱨᱤ ᱢᱟᱱᱚᱛᱟᱱᱤ ᱵᱤᱨᱵᱟᱦᱟ ᱦᱟᱸᱥᱫᱟᱜ ᱢᱚᱪᱟ ᱠᱷᱚᱱ ᱜᱩᱨᱩᱛᱛᱚᱯᱩᱨᱱᱚ ᱠᱟᱛᱷᱟ ᱵᱚᱱ ᱟᱸᱡᱚᱢ ᱠᱮᱫᱟ᱾ ᱟᱨ ᱱᱚᱜᱼᱚ ᱱᱚᱣᱟ ᱜᱩᱨᱩᱛᱛᱚᱯᱩᱨᱱᱚ ᱠᱟᱛᱷᱟ ᱛᱟᱞᱟᱨᱮ ᱟᱡᱟᱜ ᱜᱷᱟᱨᱚᱸᱡᱽ ᱨᱮᱱᱟᱜ ᱠᱟᱛᱷᱟ ᱦᱚᱸᱭ ᱞᱟᱹᱭ ᱥᱚᱫᱚᱨ ᱟᱠᱟᱫᱟ᱾ ᱟᱨ ᱜᱷᱟᱨᱚᱸᱡᱽ ᱨᱮᱱᱟᱜ ᱠᱟᱛᱷᱟ ᱞᱟᱹᱭ ᱪᱟᱞᱟᱣ ᱠᱟᱛᱮ ᱵᱚᱸᱜᱟ ᱛᱟᱞᱟ ᱟᱠᱟᱱ ᱢᱟᱱᱚᱛᱟᱱ ᱱᱚᱨᱮᱱ ᱦᱟᱸᱥᱫᱟ ᱜᱚᱢᱠᱮᱭᱟᱜ ᱠᱟᱛᱷᱟᱭ ᱞᱟᱹᱭ ᱟᱠᱟᱫᱟ᱾ ᱪᱮᱫᱟᱜ ᱵᱟᱝᱢᱟ ᱵᱟᱢᱯᱷᱨᱚᱱᱴ ᱟᱢᱚᱞ ᱨᱮ ᱢᱟᱱᱚᱛᱟᱱ ᱱᱚᱨᱮᱱ ᱦᱟᱸᱥᱫᱟ ᱜᱚᱢᱠᱮ ᱫᱚ ᱮᱢᱮᱞᱮᱭ ᱛᱟᱦᱮᱸ ᱠᱟᱱᱟ᱾ ᱟᱨ ᱵᱤᱫᱷᱟᱱ ᱥᱚᱵᱷᱟ ᱠᱷᱚᱱ ᱨᱩᱣᱟᱹᱲ ᱚᱠᱛᱚ ᱨᱮ ᱟᱫᱷᱟ ᱨᱟᱥᱛᱟ ᱨᱮᱜᱮ ᱪᱚᱠᱨᱟᱱᱛᱚ ᱠᱟᱛᱮ ᱴᱨᱮᱱ ᱠᱷᱚᱡ ᱠᱚ ᱟᱬᱜᱚ ᱟᱠᱟᱫᱮᱭᱟ᱾ ᱟᱬᱜᱚ ᱠᱟᱛᱮ ᱢᱟᱱᱚᱛᱟᱱ ᱱᱚᱨᱮᱱ ᱦᱟᱸᱥᱫᱟ ᱜᱚᱢᱠᱮ ᱡᱚᱠᱷᱚᱱᱮ ᱧᱮᱞ ᱟᱠᱟᱫᱟ ᱱᱚᱣᱟ ᱴᱮᱥᱚᱱ ᱫᱚ ᱵᱷᱩᱞ ᱴᱮᱥᱚᱱ ᱠᱟᱱᱟ, ᱫᱟᱹᱲ ᱪᱟᱞᱟᱣ ᱟᱠᱟᱱᱟᱭ ᱴᱨᱮᱱ ᱥᱟᱥᱟᱵ ᱞᱟᱹᱜᱤᱫ᱾ ᱤᱱᱟᱹ ᱚᱠᱛᱚ ᱨᱮᱠᱚ ᱴᱷᱮᱞᱟᱣ ᱧᱩᱨ ᱟᱠᱟᱫᱮᱭᱟ᱾ ᱟᱨ ᱱᱚᱣᱟ ᱫᱚ ᱵᱟᱝᱢᱟ ᱥᱟᱱᱟᱢᱟᱜ ᱜᱮ CPM ᱟᱜ ᱪᱚᱠᱨᱟᱱᱛᱚ ᱠᱟᱱᱟ᱾ CPM ᱜᱮ ᱚᱱᱟ ᱴᱨᱮᱱ ᱠᱷᱚᱡ ᱠᱚ ᱴᱷᱮᱞᱟᱣ ᱧᱩᱨ ᱟᱠᱟᱫᱮᱭᱟ ᱥᱮᱠᱚ ᱜᱚᱡ ᱟᱠᱟᱫᱮᱭᱟ᱾ ᱡᱩᱫᱤ ᱥᱟᱹᱨᱤᱜᱮ CPM ᱟᱜ ᱪᱚᱠᱨᱟᱱᱛᱚ ᱛᱮᱜᱮ ᱟᱨ CPM ᱜᱮ ᱴᱷᱮᱞᱟᱣ ᱧᱩᱨ ᱠᱟᱛᱮ ᱠᱚ ᱜᱚᱡ ᱟᱠᱟᱫᱮ ᱠᱷᱟᱱ, ᱱᱚᱣᱟ ᱫᱚ ᱟᱹᱰᱤ ᱜᱷᱤᱱᱟᱹ ᱨᱮᱱᱟᱜ ᱵᱤᱥᱚᱭ ᱥᱮ ᱟᱹᱰᱤ ᱫᱷᱤᱛᱠᱟᱹᱨ ᱡᱟᱱᱟᱣ ᱨᱮᱱᱟᱜ ᱵᱤᱥᱚᱭ᱾ ᱟᱡᱟᱜ ᱠᱚᱭᱮᱠ ᱢᱤᱱᱤᱴ ᱨᱮᱱᱟᱜ ᱵᱚᱠᱛᱚᱵᱚ ᱛᱟᱞᱟᱛᱮ ᱟᱨ ᱪᱮᱫ ᱠᱚ ᱠᱟᱛᱷᱟᱭ ᱞᱟᱹᱭ ᱠᱟᱫᱟ, ᱚᱱᱟ ᱠᱟᱛᱷᱟ ᱫᱚ ᱦᱩᱭᱩᱜ ᱠᱟᱱᱟ, ᱱᱚᱣᱟ ᱱᱮᱛᱟᱡᱤ ᱥᱴᱮᱰᱤᱭᱟᱢ ᱨᱮ ᱡᱟᱦᱟᱸ ᱛᱤᱱᱟᱹᱜ ᱜᱟᱱ ᱦᱚᱲ ᱵᱚᱱ ᱦᱮᱡ ᱟᱠᱟᱱᱟ, ᱟᱵᱚᱣᱟᱜ ᱠᱷᱟᱹᱛᱤᱨ ᱛᱮ ᱛᱟᱭᱱᱚᱢ ᱨᱮ ᱡᱟᱦᱟᱸᱭᱟᱜ ᱪᱤᱛᱟᱹᱨ ᱧᱮᱞᱚᱜ ᱠᱟᱱᱟ, ᱱᱩᱭᱟᱜ ᱞᱟᱸᱫᱟ ᱡᱩᱫᱤ ᱦᱟᱹᱯᱤᱫᱚᱜ ᱠᱷᱟᱱ, ᱛᱟᱦᱞᱮ ᱩᱱᱤᱭᱟᱜ ᱫᱚ ᱠᱷᱚᱛᱤ ᱫᱚ ᱵᱟᱝ ᱦᱩᱭᱩᱜᱼᱟ, ᱠᱷᱚᱛᱤ ᱦᱩᱭᱩᱜᱼᱟ ᱟᱵᱚᱣᱟᱜ᱾ ᱚᱠᱚᱭᱟᱜ ᱠᱟᱛᱷᱟᱭ ᱞᱟᱹᱭ ᱠᱟᱫᱟ? ᱚᱠᱚᱭᱟᱜ ᱞᱟᱸᱫᱟ ᱦᱟᱹᱯᱤᱫ ᱨᱮᱱᱟᱜ ᱠᱟᱛᱷᱟ ᱞᱟᱹᱭ ᱪᱟᱞᱟᱣ ᱠᱟᱛᱮ ᱩᱫᱵᱤᱜᱽᱱᱚᱭ ᱯᱨᱚᱠᱟᱥ ᱟᱠᱟᱫᱟ? ᱱᱚᱣᱟ ᱫᱚ ᱥᱟᱱᱟᱢ ᱠᱚᱜᱮ ᱵᱚᱱ ᱵᱩᱡᱷᱟᱹᱣ ᱟᱠᱟᱫᱟ ᱥᱮᱵᱚᱱ ᱵᱟᱲᱟᱭ ᱟᱠᱟᱫᱟ᱾ ᱚᱱᱟ ᱫᱚ ᱟᱡᱟᱜ ᱱᱤᱛᱤᱵᱳᱫᱷ, ᱚᱱᱟ ᱫᱚ ᱟᱡᱟᱜ ᱨᱩᱪᱤᱵᱳᱫᱷ᱾ ᱚᱱᱟ ᱤᱫᱤ ᱠᱟᱛᱮ ᱫᱚ ᱟᱵᱚᱣᱟᱜ ᱡᱟᱦᱟᱱᱟᱜ ᱞᱟᱹᱭ ᱛᱮᱱᱟᱜ ᱵᱤᱥᱚᱭ ᱫᱚ ᱵᱟᱝ ᱠᱟᱱᱟ᱾ ᱟᱨ ᱪᱮᱫ ᱠᱚ ᱞᱟᱹᱭ ᱠᱟᱫᱟ? BJP ᱟᱜ ᱪᱚᱠᱨᱟᱱᱛᱚ ᱵᱤᱨᱩᱫᱽᱫᱷᱮ ᱨᱮ ᱫᱤᱥᱚᱢ ᱨᱮ ᱡᱟᱦᱟᱸ ᱛᱤᱱᱟᱹᱜ ᱜᱟᱱ ᱥᱟᱱᱛᱟᱲ ᱟᱹᱫᱤᱵᱟᱹᱥᱤ ᱥᱚᱝᱜᱚᱴᱷᱚᱱ ᱦᱮᱱᱟᱜ ᱠᱚᱣᱟ, ᱥᱟᱱᱟᱢ ᱯᱟᱦᱴᱟ ᱠᱷᱚᱱ BJP ᱵᱤᱨᱩᱫᱽᱫᱷᱮ ᱨᱮ ᱵᱤᱫᱽᱨᱳᱦ ᱜᱷᱳᱥᱚᱱᱟ ᱦᱩᱭᱩᱜᱼᱟ᱾ ᱪᱮᱫᱟᱜ ᱵᱟᱝᱢᱟ ᱥᱟᱱᱛᱟᱲ ᱚᱲᱟᱜ ᱠᱷᱚᱱ ᱢᱤᱫᱴᱟᱝ ᱥᱟᱱᱛᱟᱲ ᱦᱚᱯᱚᱱ ᱮᱨᱟ ᱨᱟᱥᱴᱨᱚᱯᱚᱛᱤ ᱵᱮᱱᱟᱣ ᱞᱮᱠᱷᱟᱱ ᱜᱮ ᱟᱹᱫᱤᱵᱟᱹᱥᱤ ᱠᱚᱣᱟᱜ ᱩᱱᱱᱚᱭᱚᱱ ᱫᱚ ᱵᱟᱝ ᱦᱩᱭᱩᱜᱼᱟ᱾ ᱦᱮᱸ, ᱴᱷᱤᱠ ᱠᱟᱛᱷᱟ ᱜᱮ ᱛᱚ᱾ ᱢᱤᱫᱴᱟᱝ ᱨᱟᱥᱴᱨᱚᱯᱚᱛᱤ ᱵᱮᱱᱟᱣ ᱠᱟᱛᱮ ᱟᱹᱫᱤᱵᱟᱹᱥᱤ ᱠᱚᱣᱟᱜ ᱩᱱᱱᱚᱭᱚᱱ ᱦᱩᱭᱩᱜᱼᱟ? ᱠᱚᱠᱷᱚᱱᱳ ᱜᱮ ᱵᱟᱝ ᱦᱩᱭᱩᱜᱼᱟ᱾ ᱟᱨ ᱚᱱᱟ ᱠᱷᱟᱹᱛᱤᱨ ᱜᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱢᱤᱫ ᱫᱤᱱ ᱫᱚ ᱵᱟᱝ, ᱵᱟᱨᱥᱤᱧ ᱫᱚ ᱵᱟᱝ, ᱫᱷᱟᱨᱟᱵᱟᱦᱤᱠ ᱵᱷᱟᱵᱽᱛᱮ ᱛᱮᱦᱮᱧ ᱦᱩᱭᱩᱜ ᱠᱟᱱᱟ 40-50 ᱵᱚᱪᱷᱚᱨ ᱫᱷᱟᱹᱵᱤᱡ ᱞᱟᱹᱲᱦᱟᱹᱭ ᱨᱮᱜᱮ ᱦᱮᱱᱟᱜ ᱠᱚᱣᱟ, ᱨᱟᱡᱽᱯᱚᱛᱷ ᱨᱮ ᱥᱟᱨᱟ ᱜᱷᱟᱹᱲᱤᱡ ᱜᱮ ᱦᱮᱱᱟᱜ ᱠᱚᱣᱟ᱾ ᱟᱠᱚᱣᱟᱜ ᱢᱚᱪᱟ ᱠᱷᱚᱱ ᱥᱞᱳᱜᱟᱱ ᱚᱰᱚᱠᱚᱜ ᱠᱟᱱᱟ, "ᱫᱤᱛᱮ ᱦᱟᱵᱮ, ᱫᱤᱛᱮ ᱦᱟᱵᱮ, ᱠᱚᱨᱛᱮ ᱦᱟᱵᱮ, ᱢᱟᱱᱛᱮ ᱦᱟᱵᱮ", ᱱᱚᱜᱼᱚ ᱱᱚᱣᱟ ᱠᱟᱛᱷᱟ ᱠᱚ ᱞᱟᱹᱭᱫᱟ᱾ ᱦᱟᱡᱟᱨ ᱦᱟᱡᱟᱨ ᱦᱚᱲ ᱠᱚ ᱢᱤᱪᱷᱤᱞ ᱮᱫᱟ, ᱞᱚᱠᱠᱷᱚ ᱞᱚᱠᱠᱷᱚ ᱦᱚᱲᱟᱜ ᱡᱚᱢᱟᱭᱮᱛ ᱦᱩᱭᱩᱜ ᱠᱟᱱᱟ᱾ ᱟᱵᱚ ᱵᱚᱱ ᱧᱮᱞ ᱮᱫᱟ, ᱵᱟᱝ, ᱚᱱᱟ ᱫᱚ ᱦᱩᱭᱩᱜ ᱠᱟᱱᱟ ᱥᱩᱫᱷᱩ ᱵᱤᱡᱮᱯᱤᱭᱟᱜ ᱵᱤᱨᱩᱫᱽᱫᱷᱮ ᱫᱚ ᱵᱟᱝ, ᱚᱱᱟ ᱫᱚ ᱦᱩᱭᱩᱜ ᱠᱟᱱᱟ ᱥᱩᱫᱷᱩ ᱴᱤᱮᱢᱥᱤᱭᱟᱜ ᱵᱤᱨᱩᱫᱽᱫᱷᱮ ᱜᱮ ᱵᱟᱝ, ᱚᱱᱟ ᱫᱚ ᱥᱩᱫᱷᱩ ᱠᱚᱝᱜᱨᱮᱥᱟᱜ ᱵᱤᱨᱩᱫᱽᱫᱷᱮ ᱜᱮ ᱵᱟᱝ᱾ ᱡᱟᱦᱟᱸᱭ ᱜᱮ ᱦᱩᱭᱩᱜ ᱠᱟᱱᱟ ᱱᱚᱜᱼᱚ ᱱᱚᱝᱠᱟᱱ ᱟᱹᱫᱤᱵᱟᱹᱥᱤ ᱠᱚ ᱛᱟᱭᱱᱚᱢ ᱞᱟᱹᱜᱤᱫ ᱡᱟᱦᱟᱸᱭ ᱜᱮ ᱪᱚᱠᱨᱟᱱᱛᱚᱭᱮᱫᱟ, ᱡᱟᱦᱟᱸᱭ ᱯᱟᱨᱴᱤ ᱜᱮ ᱪᱚᱠᱨᱟᱱᱛᱚᱭᱮᱫᱟ, ᱡᱟᱦᱟᱸᱭ ᱥᱚᱨᱠᱟᱨ ᱜᱮ ᱪᱚᱠᱨᱟᱱᱛᱚᱭᱮᱫᱟᱭ, ᱩᱱᱠᱩᱣᱟᱜ ᱵᱤᱨᱩᱫᱽᱫᱷᱮ ᱨᱮᱜᱮ ᱦᱩᱭᱩᱜ ᱠᱟᱱᱟ ᱟᱹᱫᱤᱵᱟᱹᱥᱤ ᱠᱚ ᱡᱟᱣᱨᱟ ᱠᱟᱛᱮ ᱟᱱᱫᱳᱞᱚᱱ ᱫᱟᱠᱚ ᱟᱨ ᱠᱚ ᱟᱱᱫᱳᱞᱚᱱ ᱤᱫᱤ ᱜᱮᱭᱟ᱾ ᱥᱩᱫᱷᱩ ᱢᱟᱛᱨᱚ ᱱᱮᱜᱼᱮ ᱱᱤᱭᱟᱹ ᱠᱟᱛᱷᱟ ᱜᱮ ᱞᱟᱹᱭ ᱛᱮᱱᱟᱜ, ᱯᱚᱥᱪᱤᱢ ᱵᱟᱝᱞᱟ ᱥᱟᱶᱛᱮ ᱜᱚᱴᱟ ᱫᱤᱥᱚᱢ ᱨᱮ ᱥᱟᱱᱛᱟᱲᱟᱜ ᱠᱳᱴᱟ ᱦᱟᱛᱟᱣ ᱠᱟᱛᱮ ᱡᱟᱦᱟᱸᱭ ᱠᱚ ᱵᱤᱫᱷᱟᱭᱚᱠ ᱞᱮᱠᱟᱛᱮ ᱯᱮ ᱱᱤᱨᱵᱟᱪᱤᱛᱚ ᱟᱠᱟᱱᱟ, ᱮᱢᱯᱤ ᱟᱠᱟᱱᱟ ᱯᱮ, ᱮᱢᱮᱞᱮ ᱟᱠᱟᱱᱟ ᱯᱮ, ᱢᱚᱱᱛᱨᱤ ᱟᱠᱟᱱᱟ ᱯᱮ, ᱥᱚᱵᱷᱟᱯᱚᱛᱤ ᱟᱠᱟᱱᱟ ᱯᱮ, ᱟᱯᱮ ᱠᱚᱴᱷᱮᱱ ᱱᱮᱜᱼᱮ ᱱᱤᱭᱟᱹ ᱜᱮ ᱱᱮᱦᱚᱨ ᱛᱟᱦᱮᱱ ᱠᱟᱱᱟ, ᱢᱤᱫ ᱫᱷᱟᱣ ᱨᱮᱦᱚᱸ ᱵᱷᱩᱞ ᱠᱟᱛᱮ ᱨᱮᱦᱚᱸ ᱟᱞᱚᱯᱮ ᱞᱟᱹᱭ ᱛᱟᱵᱚᱱᱟ, ᱚᱡᱳᱫᱽᱫᱷᱟ ᱯᱟᱦᱟᱲ ᱛᱷᱮᱠᱮ ᱟᱹᱫᱤᱵᱟᱹᱥᱤদের উচ্ছেদ করতে দিচ্ছে না, দেবো না। পাচামি থেকে হাজার হাজার আদিবাসীদের ভিটেমাটি থেকে উচ্ছেদ করতে দিচ্ছি না, দেবো না। ᱱᱮᱜᱼᱮ ᱱᱤᱭᱟᱹ ᱠᱟᱛᱷᱟ ᱫᱚ ᱟᱞᱚᱯᱮ ᱞᱟᱹᱭ ᱛᱟᱵᱚᱱᱟ᱾ ᱟᱨ ᱟᱞᱚᱯᱮ ᱞᱟᱹᱭ ᱛᱟᱵᱚᱱᱟ, সাঁওতালদের, আদিবাসীদের সমাজ সংস্কৃতি শেষ করে আদিবাসীদের ছোট্ট ছোট্ট ছেলে মেয়েদের মুখের হাসিকে আমরা মলিন হতে দিচ্ছি না, দেবো না। ᱱᱮᱜᱼᱮ ᱱᱤᱭᱟᱹ ᱠᱟᱛᱷᱟ ᱫᱚ ᱟᱞᱚᱯᱮ ᱞᱟᱹᱭ ᱛᱟᱵᱚᱱᱟ᱾ ᱪᱮᱫᱟᱜ ᱵᱟᱝᱢᱟ ᱟᱯᱮᱭᱟᱜ ᱚᱲᱟᱜ ᱨᱮ ᱦᱩᱭᱩᱜ ᱠᱟᱱᱟ 1.5 ᱞᱟᱠᱷ ᱴᱟᱠᱟ ᱠᱟᱛᱮ ᱵᱚᱞᱚᱱ ᱠᱟᱱᱟ᱾ ᱱᱮᱜᱼᱮ ᱱᱤᱭᱟᱹ ᱴᱟᱠᱟ ᱵᱚᱞᱚᱱ ᱦᱚᱭᱛᱳ ᱦᱟᱯᱮᱱ ᱫᱤᱱ ᱨᱮ ᱵᱚᱱᱫᱚᱜᱼᱟ᱾ ᱱᱚᱜᱼᱚ ᱱᱚᱝᱠᱟᱱ ᱵᱷᱩᱞ ᱠᱟᱹᱢᱤ ᱫᱚ ᱟᱞᱚᱯᱮ ᱠᱚᱨᱟᱣ ᱛᱟᱵᱚᱱᱟ᱾ ᱢᱟ ᱮᱱᱠᱷᱟᱱ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ, ᱢᱟᱱᱚᱛᱟᱱᱤ ᱵᱤᱨ ᱢᱚᱱᱛᱨᱤ ᱵᱤᱨ ᱵᱟᱦᱟ ᱵᱚᱠᱛᱚᱵᱵᱚ ᱵᱚᱱ ᱟᱸᱡᱚᱢ ᱠᱮᱫᱟ᱾ ᱦᱟᱯᱮᱱ ᱫᱤᱱ ᱨᱮ ᱟᱵᱚ ᱵᱤᱪᱟᱹᱨ ᱵᱤᱥᱞᱮᱥᱚᱱ ᱠᱟᱛᱮ ᱱᱚᱣᱟ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱴᱳᱴᱟᱞ ᱵᱚᱠᱛᱚᱵᱵᱚ ᱟᱨ ᱦᱩᱫᱤᱥ ᱴᱤᱵᱷᱤ ᱯᱟᱦᱴᱟ ᱠᱷᱚᱱ ᱡᱟᱦᱟᱸ ᱠᱟᱛᱷᱟ ᱠᱚ ᱯᱟᱥᱱᱟᱣ ᱟᱠᱟᱱᱟ, ᱱᱚᱜᱼᱚ ᱱᱚᱣᱟ ᱠᱟᱛᱷᱟ ᱠᱚ ᱪᱮᱛᱟᱱ ᱨᱮ ᱟᱯᱮᱭᱟᱜ ᱢᱚᱛᱟᱢᱚᱛ ᱯᱮ ᱮᱢ ᱛᱟᱵᱚᱱᱟ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾